ᱱᱚᱛᱮ ᱫᱚ ᱞᱟᱛᱟᱨ ᱥᱮᱫ ᱠᱟᱱᱟ, ᱟᱹᱰᱤ ᱢᱚᱡᱽ ᱥᱤᱱ᱾ ᱦᱤᱡᱩᱜ ᱠᱷᱟᱡ ᱯᱮ, ᱱᱚᱸᱰᱮᱱᱟᱜ 20 ᱴᱟᱠᱟ ᱠᱟᱱᱟ ᱵᱚᱞᱚᱜ ᱞᱟᱹᱜᱤᱫ᱾ ᱢᱟ, ᱨᱤᱞᱥ ᱵᱟᱱᱟᱣ ᱪᱟᱞᱟᱜ ᱠᱟᱱᱟ᱾ ᱠᱟᱡᱟᱠ ᱞᱮ ᱯᱷᱳᱴᱳᱭᱮᱱᱟ ᱜᱟᱛᱮ ᱠᱚ᱾ ᱵᱤᱞ ᱵᱟᱱᱟᱣᱮᱱ ᱛᱟᱞᱮᱭᱟ ᱱᱚᱜᱼᱚᱭ 90 ᱴᱟᱠᱟ᱾ ᱚᱱᱠᱟ ᱜᱮᱞᱮ ᱡᱚᱢ ᱠᱮᱫᱟ, ᱪᱟ ᱧᱩ ᱨᱮᱭᱟᱜ ᱦᱚᱸ ᱠᱷᱟᱛᱨᱟ ᱢᱮᱱᱟᱜᱼᱟ᱾ 999 ᱵᱤᱞ ᱵᱚᱱ ᱜᱮᱭᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱚᱱᱠᱟ ᱛᱮᱦᱮᱧ ᱫᱚ ᱥᱟᱱᱰᱮ ᱠᱟᱱᱟ, ᱯᱩᱨᱟᱹ ᱵᱷᱤᱲ᱾ ᱦᱟᱱ ᱦᱟᱱᱛᱮ ᱟᱞᱮ ᱚᱲᱟᱜ᱾ ᱦᱟᱱ ᱦᱟᱱᱛᱮ, ᱦᱟᱱᱛᱮ ᱫᱟᱜ ᱦᱟᱱᱟ ᱥᱟ ᱟᱞᱮ ᱚᱲᱟᱜ᱾ ᱟᱞᱮ ᱫᱚᱠᱚ ᱢᱮᱛᱟᱜᱼᱟ ᱤᱭᱟᱹ, ᱫᱚᱨᱵᱟᱨᱯᱩᱨ, ᱪᱷᱚᱲᱤ ᱯᱚᱞᱚᱱ, ᱡᱤᱛᱯᱩᱨ, ᱟᱨ ᱵᱟᱥᱢᱟᱛᱟ᱾ ᱦᱟᱱ ᱦᱟᱱᱛᱮ, ᱦᱟᱱᱟ ᱫᱟᱜ ᱦᱟᱱᱟ ᱥᱟ ᱟᱞᱮ ᱟᱹᱛᱩ᱾ ᱱᱤᱭᱟᱹ ᱯᱮ, ᱚᱱᱟ ᱫᱚᱠᱚ ᱢᱮᱛᱟᱜᱼᱟ ᱜᱳᱞ ᱫᱚᱞᱟᱱ, ᱡᱟᱦᱟᱸ ᱯᱮ ᱧᱮᱞ ᱵᱟᱲᱟ ᱠᱟᱫᱟ, ᱜᱳᱞ ᱫᱚᱞᱟᱱ᱾ ᱚᱸᱰᱮ ᱫᱚ ᱠᱟᱱᱟ ᱜᱳᱞ ᱫᱚᱞᱟᱱ, ᱟᱨ ᱱᱚᱸᱰᱮ ᱠᱷᱚᱡ ᱵᱚᱞᱚᱜ᱾ ᱟᱨ ᱱᱚᱣᱟ ᱜᱷᱟᱥ ᱠᱚᱨᱮ ᱵᱟᱠᱚ ᱫᱮᱡ ᱦᱚᱪᱚᱜ ᱠᱟᱱᱟ ᱱᱚᱸᱰᱮ᱾ ᱦᱮᱸ, ᱳᱭ ᱡᱚᱵᱚᱨᱫᱚᱥᱛᱤ ᱠᱚ ᱫᱮᱡ ᱦᱚᱪᱚᱜᱼᱟ᱾ ᱠᱟᱡᱟᱠ ᱯᱷᱳᱴᱳ ᱠᱚ ᱯᱷᱳᱴᱳᱜ ᱠᱟᱱᱟ ᱜᱟᱛᱮ ᱠᱚ᱾ ᱱᱚᱰᱮ ᱧᱮᱞ ᱦᱚᱪᱚ ᱠᱚᱢ᱾ ᱦᱮᱸ, ᱚᱸᱰᱮ ᱱᱚᱜᱼᱚᱭ᱾ ᱱᱚᱜᱼᱚᱭ᱾ ᱡᱷᱟᱲᱠᱷᱚᱸᱰ ᱥᱚᱨᱠᱟᱨ᱾ ᱦᱮᱢᱚᱱᱛ ᱥᱚᱨᱮᱱ ᱫᱩᱣᱟᱨᱟ ᱵᱮᱱᱟᱣ ᱠᱟᱱᱟ ᱱᱚᱣᱟ ᱤᱠᱳ ᱠᱚᱴᱮᱡᱽ᱾ ᱱᱚᱜᱼᱚᱭ ᱫᱟᱜ, ᱟᱨ ᱱᱚᱣᱟ ᱫᱟᱜ ᱦᱟᱱᱟ ᱥᱟᱨ ᱜᱮ ᱟᱞᱮ ᱟᱹᱛᱩ᱾ ᱟᱞᱮ ᱟᱹᱛᱩ ᱦᱟᱱᱛᱮ᱾ उधर उधर नहीं दिखाना है। गलती से भी मत दिखाओ। ᱦᱟᱱᱛᱮ ᱵᱳᱴᱤᱝ, ᱟᱨ ᱦᱟᱸᱰᱮ ᱠᱟᱨᱟ ᱠᱚ ᱪᱟᱞᱟᱣ ᱮᱫᱟ᱾ ᱠᱟᱨᱟ ᱵᱟᱝ ᱠᱟᱱᱟ, ᱚᱸᱰᱮ ᱫᱚ ᱟᱹᱰᱤ ᱥᱮᱫᱟᱭ ᱨᱮᱱᱟᱜ ᱤᱭᱟᱹ ᱛᱟᱦᱮᱸ ᱠᱟᱱᱟ, ᱡᱟᱦᱟᱡᱽ᱾ ᱟᱹᱰᱤ ᱥᱮᱫᱟᱭ᱾ ᱚᱱᱟ ᱫᱚ ᱤᱭᱟᱹ ᱠᱟᱱᱟ, ᱪᱮᱫ ᱠᱟᱱᱟ, ᱟᱹᱰᱤ ᱥᱮᱫᱟᱭ, ᱦᱮᱸ᱾ ᱚᱱᱟ ᱫᱚ ᱰᱟᱵᱵᱟ ᱛᱟᱦᱮᱸ ᱠᱟᱱᱟ, ᱰᱟᱵᱵᱟ, ᱡᱮᱥᱮ ᱴᱨᱮᱱ ᱰᱟᱵᱵᱟ ᱵᱟᱝ ᱛᱟᱦᱮᱱᱟ? ᱚᱸᱰᱮ᱾ ᱟᱨ ᱱᱚᱰᱮ ᱫᱚ ᱤᱭᱟᱹ, ᱪᱮᱫ ᱠᱟᱱᱟ, ᱥᱠᱩᱞ ᱠᱚ ᱪᱮᱫ ᱠᱟᱱᱟ ᱚᱱᱟ ᱫᱚ? हाँ? पार्किंग। पार्किंग है ना, पार्किंग। वो तो पार्किंग, ये ठो क्या है? वही का हेड ऑफिस। वो हेड ऑफिस। ᱵᱤᱡᱽᱞᱤ ᱥᱟᱯᱞᱟᱭ ᱪᱮᱫ ᱠᱚ ᱪᱚ ᱚᱸᱰᱮ ᱠᱷᱚᱡ ᱠᱚ ᱥᱟᱯᱞᱟᱭ ᱮᱫᱟ ᱡᱟᱹᱱᱤᱡ᱾ ᱚᱱᱠᱟ ᱜᱟᱛᱮ ᱠᱚ᱾ ᱛᱚ, ᱮᱭ, ᱢᱚᱛᱞᱚᱵ ᱟᱞᱮᱭᱟᱜ ᱯᱷᱳᱴᱳ, ᱯᱷᱳᱴᱳ ᱢᱚᱛᱚ ᱵᱟᱝ, ᱢᱚᱛᱞᱚᱵ ᱯᱷᱳᱴᱳ ᱨᱮ ᱯᱷᱳᱱ ᱚᱯᱷ ᱮᱱ ᱛᱟᱞᱮᱭᱟ᱾ ᱯᱷᱳᱴᱳ ᱯᱷᱳᱴᱳ ᱛᱮ ᱯᱷᱳᱱ ᱚᱯᱷ ᱦᱩᱭ ᱮᱱᱟ᱾ ᱚᱯᱷ ᱦᱩᱭ ᱮᱱᱟ᱾ ᱵᱟᱢ ᱧᱮᱞ ᱫᱟᱲᱮᱭᱟᱜ ᱠᱟᱱᱟ᱾ इसलिए हम लोग अभी घर जा रहे हैं। ᱯᱷᱳᱱ ᱪᱟᱵᱟ᱾ ऑफ नहीं हुआ है, लेकिन ᱦᱳᱭ᱾ ᱚᱯᱷ ᱫᱚ ᱵᱟᱝ, ᱯᱷᱤᱨ ᱵᱷᱤ ᱮᱠᱫᱚᱢ 2% ᱢᱮᱱᱟᱜᱼᱟ ᱪᱟᱨᱡᱽ᱾ ᱯᱷᱳᱴᱳᱢ ᱧᱮᱞ ᱛᱟᱞᱮᱭᱟ? ᱵᱟᱹᱧ ᱧᱮᱞ ᱦᱚᱪᱚᱭᱮᱫ ᱯᱮᱭᱟ᱾ ᱱᱚᱣᱟ ᱧᱮᱞ ᱫᱟᱲᱮᱭᱟᱜ ᱠᱟᱱᱟ ᱯᱮ? ᱜᱟᱛᱮ ᱠᱚ᱾ ᱱᱚᱣᱟ ᱪᱮᱫ ᱠᱟᱱᱟ? ये क्या है, ये क्या है? ᱤᱧᱟᱹᱜ ᱯᱷᱳᱴᱳ ᱧᱮᱞ ᱫᱟᱲᱮᱭᱟᱜ ᱠᱟᱱᱟ? ᱜᱮᱞᱟᱨᱤ ᱫᱮᱠᱷᱳ᱾ ᱱᱚᱸᱰᱮ ᱠᱷᱚᱱ ᱱᱚᱸᱰᱮ᱾ ᱫᱮᱞᱟ ᱜᱟᱭᱥ, ᱫᱮᱞᱟ ᱵᱚᱱ᱾ ᱤᱧᱟᱹᱜ ᱯᱷᱳᱴᱳ ᱠᱚᱢ ᱥᱮ ᱠᱚᱢ ᱵᱟᱱᱟᱣ ᱱᱟ 500 ᱴᱤ ᱠᱷᱚᱡ ᱰᱷᱮᱨ᱾ ᱫᱮᱞᱟ᱾ ᱯᱷᱳᱴᱳ᱾ ᱟᱹᱫᱟᱹᱭ ᱠᱮᱫᱟ ᱪᱟᱞᱟᱜ ᱦᱩᱭᱩᱜᱼᱟ ᱥᱮ? ᱟᱹᱫᱟᱹᱭ ᱠᱮᱫᱟᱞᱮ, 20 ᱴᱟᱠᱟ ᱞᱮ ᱟᱹᱫᱟᱹᱭ ᱠᱮᱫᱟ᱾ 60 रुपया। नहीं, नहीं। हम लोग ये ज़्यादा डेली, पढ़ा किए हैं। डेली बोटिंग करते हैं हम लोग। देखे नहीं होंगे। हम लोग ज़्यादा पढ़ा किए हैं। हम लोग डेली बोटिंग करते हैं। ᱜᱟᱛᱮ ᱠᱚ, ᱚᱸᱰᱮ ᱫᱚ ᱯᱟᱨᱠᱤᱝ ᱠᱟᱱᱟ᱾ ᱯᱚᱭᱥᱟ ᱵᱟᱠᱚ ᱮᱢ ᱪᱟᱵᱟᱣ ᱟᱠᱟᱫ ᱞᱮᱭᱟ᱾ ᱚᱱᱠᱟ ᱜᱟᱛᱮ ᱠᱚ᱾ ᱚᱸᱰᱮ ᱫᱚ ᱢᱮᱱ ᱜᱮᱴ ᱠᱟᱱᱟ ᱱᱚᱸᱰᱮ᱾ ᱵᱟᱹᱱᱩᱜᱼᱟ᱾ ᱛᱚᱵᱮ ᱜᱟᱛᱮ ᱠᱚ, ᱵᱟᱭ ᱵᱟᱭ ᱠᱚᱴᱮᱡᱽ᱾ ᱦᱟᱸᱜ ᱦᱩᱭᱩᱜ ᱥᱮᱫ ᱞᱮ ᱪᱟᱞᱟᱜ᱾ 101 ᱴᱟᱠᱟ ᱦᱳ ᱜᱟᱭᱟ ᱦᱟᱭ᱾ ᱯᱷᱳᱱ ᱨᱮ ᱤᱭᱟᱹ ᱜᱟᱹᱰᱤ ᱨᱮ ᱤᱭᱟᱹ ᱪᱟᱨᱡᱟᱨ ᱱᱚᱣᱟᱢ ᱧᱮᱞ ᱫᱟᱲᱮᱭᱟᱜ ᱠᱷᱟᱱ 901 ᱴᱟᱠᱟ᱾ 901 ᱴᱟᱠᱟ ᱦᱳ ᱜᱟᱭᱟ ᱦᱟᱭ᱾ ᱦᱮᱸ, ᱥᱟᱨᱚᱢ ᱨᱮᱜᱮ ᱠᱚ ᱞᱟᱜᱟᱣᱟ, ᱦᱮᱸ, ᱪᱟᱨᱡᱟᱨ ᱯᱤᱱ ᱜᱟᱹᱰᱤ ᱨᱮ᱾ ᱚᱱᱟ ᱨᱮᱭᱟᱜ ᱵᱟᱹᱱᱩᱜᱼᱟ᱾ ᱥᱳᱨᱩᱢ, ᱥᱳᱨᱩᱢ᱾ ᱱᱤᱭᱟᱹ ᱫᱚ ᱢᱤᱫ ᱫᱮᱡ ᱠᱮᱜᱼᱟ, ᱱᱤᱭᱟᱹ ᱞᱟᱜᱟᱣ ᱠᱮᱜᱼᱟ᱾ ᱟᱫᱚ ᱵᱮᱴᱟᱨᱤ ᱰᱟᱣᱩᱱ ᱛᱤᱧᱟ, ᱦᱮᱸ᱾ ᱱᱚᱣᱟ ᱠᱚᱨᱮ ᱜᱟᱛᱮ ᱠᱚ ᱱᱚᱣᱟ ᱦᱚᱸ ᱵᱟᱠᱚ ᱡᱚᱴᱮᱫ ᱦᱚᱪᱚᱜ ᱠᱟᱱᱟ, ᱢᱮᱱᱫᱟ ᱠᱚ ᱠᱟᱨᱮᱱᱴ ᱞᱟᱜᱽ ᱡᱟᱭᱮᱜᱟ ᱵᱮᱠᱟᱨ ᱠᱟ᱾ ᱟᱹᱣᱨᱤ ᱠᱚ ᱵᱮᱱᱟᱣ ᱥᱟᱹᱛᱟ, ᱱᱚᱝᱠᱟ ᱛᱮ ᱟᱹᱰᱤ ᱢᱚᱡᱽ ᱤᱭᱟᱹ ᱠᱚ ᱵᱮᱱᱟᱣᱟ᱾ ᱦᱮᱸ, ᱱᱚᱝᱠᱟ ᱛᱮ ᱦᱟᱸᱜ ᱟᱹᱰᱤ ᱟᱹᱰᱤ ᱛᱮ ᱟᱹᱰᱤ ᱢᱚᱡᱽ ᱠᱚ ᱰᱤᱡᱟᱭᱤᱱᱟ ᱦᱟᱸᱜ᱾ ᱛᱚ ᱮᱦᱚᱵ ᱠᱟᱱᱟ ᱱᱚᱜᱼᱚᱭ ᱱᱤᱭᱟᱹ ᱵᱚᱪᱷᱚᱨ ᱜᱮ, ᱱᱤᱭᱟᱹ ᱢᱟᱹᱦᱱᱟᱹ ᱜᱮ᱾ ᱟᱨ ᱱᱚᱰᱮ ᱫᱟᱜ ᱛᱟᱵᱚᱜᱼᱟ, ᱵᱩᱨᱩ ᱨᱮᱭᱟᱜ ᱫᱟᱜ ᱱᱚᱛᱮᱱᱟᱜ᱾ ᱜᱟᱛᱮ ᱠᱚ, ᱱᱚᱛᱮ ᱦᱟᱱᱟ ᱵᱟᱥ ᱛᱮᱠᱚ ᱦᱮᱡ ᱠᱟᱱᱟ, ᱯᱩᱨᱟᱹ ᱵᱳᱴᱤᱝ ᱪᱟᱞᱟᱜ ᱠᱟᱱᱟ᱾ ᱟᱨ ᱱᱚᱛᱮ ᱫᱤᱱᱟᱹᱢ ᱦᱤᱞᱳᱜ ᱦᱚᱲ ᱦᱤᱡᱩᱜ ᱛᱮᱜᱮ ᱠᱚ ᱛᱟᱦᱮᱱ ᱠᱟᱱᱟ ᱱᱚᱰᱮ᱾ ᱟᱞᱮ ᱥᱩᱨ ᱨᱮᱱ ᱠᱟᱱ ᱦᱚᱲ ᱛᱮᱦᱮᱧ ᱞᱮ ᱦᱤᱡᱩᱜ ᱠᱟᱱᱟ᱾ ᱥᱩᱨ ᱨᱮᱱ ᱦᱚᱲ ᱠᱟᱱ ᱦᱚᱸᱞᱮ᱾ ᱟᱡᱩ ᱵᱟᱡᱩ᱾ आजू बाजू वाले हैं हम लोग। आजू बाजू वाले हैं। क्या बोलेंगे? क्या बोलेंगे, टाइम ही नहीं मिलता है आने के लिए। ᱠᱤᱥᱤ ᱛᱚᱨᱟ ᱛᱮᱦᱮᱧ ᱥᱚᱢᱚᱭ ᱞᱮ ᱩᱰᱩᱠ ᱠᱮᱫᱟ ᱟᱨ ᱞᱮ ᱦᱮᱡ ᱠᱟᱱᱟ᱾ ᱦᱮᱸ, ᱤᱭᱟᱹ ᱫᱮᱡᱚᱜ ᱫᱚ ᱚᱠᱟ ᱴᱷᱮᱡ ᱜᱮᱴ ᱢᱮᱱᱟᱜᱼᱟ? वही वहाँ चढ़ने के लिए ᱜᱳᱞ ᱫᱚᱞᱟᱱ᱾ वहाँ पर है, वही। ᱚ, ᱦᱟᱱᱛᱮ ᱧᱚᱜ ᱨᱮ᱾ ᱚᱱᱠᱟ ᱛᱮ ᱟᱹᱪᱩᱨ ᱟᱹᱪᱩᱨ ᱛᱮ ᱦᱟᱸᱰᱮ ᱟᱨᱦᱚᱸ ᱚᱱᱠᱟ ᱢᱮᱱᱟᱜ ᱛᱚ᱾ वहाँ चढ़ सकते हैं। ᱦᱳᱥᱴᱮᱞ ᱠᱟᱱᱟ ᱚᱱᱟ ᱫᱚ᱾ ᱟᱢ ᱱᱟᱭᱤᱴ ᱵᱚᱞᱮ ᱥᱮ ᱡᱟᱦᱟᱸ ᱛᱤᱨᱮᱢ ᱛᱟᱦᱮᱸ ᱫᱟᱲᱮᱭᱟᱜᱼᱟ, ᱡᱟᱦᱟᱸ ᱠᱷᱚᱡ ᱵᱷᱟᱲᱟ ᱨᱮᱢ, ᱵᱚᱞᱮ ᱡᱟᱦᱟᱸᱭ ᱠᱚ ᱦᱮᱡ ᱮᱱᱟ ᱵᱷᱟᱲᱟ ᱨᱮ, ᱞᱟᱹᱭᱟᱢ ᱠᱟᱹᱱᱟᱹᱧ, ᱦᱟᱱᱛᱮ ᱵᱟᱨᱦᱮ ᱠᱷᱚᱡ ᱯᱷᱚᱨᱮᱱᱟᱨ ᱠᱚ ᱦᱮᱡ ᱞᱮᱱᱟ, ᱵᱤᱫᱮᱥ ᱵᱟᱞᱟ᱾ ᱦᱟᱸᱰᱮ ᱠᱚ ᱨᱤᱥᱳᱨᱴ ᱠᱚ ᱵᱮᱱᱟᱣ ᱞᱮᱫᱟ᱾ 25 ᱞᱟᱠᱷ, ᱦᱮᱸ? ᱪᱮᱫ? ᱛᱤᱱᱟᱹᱜ ᱫᱤᱱ ᱠᱚ ᱛᱟᱦᱮᱱᱟ? 25 ᱞᱟᱠᱷ ᱛᱮ ᱦᱟᱸᱰᱮ ᱠᱚ ᱛᱟᱦᱮᱸ ᱞᱮᱱᱟ ᱨᱤᱥᱚᱨᱴ ᱨᱮ᱾ ᱢᱤᱫ ᱢᱟᱹᱦᱱᱟᱹ ᱞᱟᱹᱜᱤᱫ ᱵᱟᱝ ᱫᱚᱠᱚ ᱛᱟᱦᱮᱸ ᱠᱟᱱᱟ᱾ 25 ᱞᱟᱠᱷ᱾ ᱥᱳᱪ ᱥᱟᱠᱛᱮ ᱦᱮᱸ, ᱚᱸᱰᱮ ᱫᱟᱜ ᱯᱩᱨᱟᱹ ᱯᱮᱨᱮᱡ ᱮᱱᱟ᱾ ᱣᱟᱴᱟᱨᱯᱷᱚᱞ᱾ ᱣᱟᱴᱟᱨᱯᱷᱚᱞ ᱠᱟᱱᱟ᱾ ᱴᱮᱝᱠᱤ ᱯᱷᱩᱞ ᱮᱱᱟ ᱜᱟᱛᱮ ᱠᱚ᱾ ᱦᱟᱸᱰᱮ ᱢᱚᱴᱚᱨ ᱮᱱᱟᱱᱮ ᱥᱴᱟᱨᱴ ᱴᱩ ᱞᱮᱫᱟ ᱦᱟᱸᱰᱮ, ᱟᱨ ᱦᱟᱱᱛᱮᱱᱟᱜ, ᱟᱨ ᱚᱸᱰᱮ ᱯᱮᱨᱮᱡ ᱮᱱᱟ ᱱᱚᱜᱼᱚ ᱱᱚᱝᱠᱟ᱾ ᱯᱮᱨᱮᱡ ᱦᱚ ᱜᱮᱭᱟ ᱦᱮ᱾ ᱟᱨ ᱚᱸᱰᱮ ᱜᱮᱴ ᱠᱟᱱᱟ, ᱢᱮᱱ ᱜᱮᱴ ᱱᱚᱸᱰᱮ ᱜᱮ᱾ ᱱᱚᱸᱰᱮ ᱫᱚ ᱢᱮᱱ ᱜᱮᱴ ᱠᱟᱱᱟ᱾ ᱱᱚᱛᱮ ᱨᱮᱜᱮ ᱯᱟᱨᱠᱤᱝ, ᱱᱚᱛᱮ ᱨᱮᱜᱮ ᱵᱟᱭᱤᱠ ᱠᱚᱞᱮ ᱫᱚᱦᱚ ᱟᱠᱟᱫᱟ᱾ ᱦᱮᱸ ᱢᱟ ᱜᱟᱛᱮ ᱠᱚ, ᱛᱚᱵᱮ ᱛᱮᱦᱮᱧᱟᱜ ᱫᱚ ᱤᱱᱠᱟ ᱜᱮ᱾ ᱢᱟ ᱛᱚᱵᱮ ᱵᱟᱭ᱾